ᱡᱚᱦᱟᱨ ᱜᱮ, ᱤᱧ ᱢᱚᱱᱳ ᱦᱟᱸᱥᱫᱟ, ᱟᱜᱟᱢ ᱰᱟᱦᱟᱨ ᱴᱤᱪᱟᱨ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚ ᱜᱟᱹᱦᱞᱟᱹ ᱴᱩᱰᱟᱹᱜ ᱨᱮᱱᱟᱜ ᱞᱟᱜᱟᱛ ᱨᱮᱱᱟᱜ ᱵᱟᱵᱚᱛ ᱵᱚᱱ ᱪᱮᱫᱟ᱾ ᱠᱤᱪᱷᱩ ᱜᱟᱱ ᱨᱤᱠᱩᱭᱮᱥᱴ ᱛᱟᱦᱮᱸ ᱠᱟᱱᱟ ᱡᱮ ᱜᱟᱹᱦᱞᱟᱹ ᱴᱩᱰᱟᱹᱜ ᱤᱫᱤ ᱠᱟᱛᱮ ᱞᱟᱹᱭ ᱢᱮ᱾ ᱟᱨ ᱱᱚᱰᱮ ᱡᱟᱦᱟᱸ ᱞᱮᱠᱟ ᱵᱚᱱ ᱧᱮᱞ ᱞᱮᱜᱼᱟ, ᱟᱹ, ᱟ, ᱚ, ᱪᱮ ᱱᱚᱣᱟ ᱪᱤᱱᱦᱟᱹ ᱫᱚ ᱪᱮᱫ ᱠᱟᱱᱟ, ᱚᱱᱟ ᱵᱟᱵᱚᱛ ᱤᱫᱤ ᱠᱟᱛᱮ ᱠᱤᱪᱷᱩ ᱜᱟᱱ ᱠᱩᱠᱞᱤ ᱛᱟᱦᱮᱸ ᱠᱟᱱᱟ, ᱠᱤᱪᱷᱩ ᱜᱟᱱ ᱠᱚᱱᱯᱷᱤᱭᱩᱡᱚᱱ ᱛᱟᱦᱮᱸ ᱠᱟᱱᱟ᱾ ᱟᱨ ᱜᱟᱹᱦᱞᱟᱹ ᱴᱩᱰᱟᱹᱜ ᱫᱚ ᱚᱠᱟᱨᱮ ᱞᱟᱜᱟᱜᱼᱟ, ᱱᱚᱣᱟ ᱜᱟᱹᱦᱞᱟᱹ ᱴᱩᱰᱟᱹᱜ ᱡᱟᱦᱟᱸ ᱢᱮᱱᱟᱜᱼᱟ, ᱚᱱᱟ ᱠᱚ ᱤᱫᱤ ᱠᱟᱛᱮ᱾ ᱟᱫᱚ ᱢᱟᱲᱟᱝ ᱛᱮ ᱱᱚᱣᱟ ᱵᱚᱱ ᱧᱮᱞ ᱞᱮᱜᱮ, ᱟᱹᱲᱟᱹ ᱠᱚ ᱠᱤᱪᱷᱩ ᱜᱟᱱ, ᱤᱱᱟᱹ ᱛᱟᱭᱚᱢ ᱱᱚᱣᱟ ᱠᱚ ᱤᱫᱤ ᱠᱟᱛᱮ ᱱᱟᱦᱟᱜ ᱤᱧ ᱞᱟᱹᱭᱟ᱾ ᱫᱮᱞᱟ ᱛᱚᱵᱮ, ᱱᱚᱰᱮ ᱩᱪ, ᱚᱦ, ᱤ, ᱪᱷᱤ, ᱚᱛ, ᱟ, ᱜᱟᱹᱦᱞᱟᱹ ᱴᱩᱰᱟᱹᱜ, ᱛᱟᱹ᱾ ᱱᱚᱰᱮ ᱫᱚ ᱱᱩᱭ ᱜᱟᱹᱦᱞᱟᱹ ᱴᱩᱰᱟᱹᱜ ᱫᱚ ᱟ ᱥᱟᱞᱟᱜ ᱜᱮ ᱞᱟᱜᱟᱜᱼᱟ᱾ ᱱᱚᱣᱟ ᱟ ᱥᱟᱞᱟᱜ ᱜᱮ ᱜᱟᱹᱦᱞᱟᱹ ᱴᱩᱰᱟᱹᱜ ᱫᱚ᱾ ᱡᱚᱠᱷᱚᱱ ᱜᱮ ᱜᱟᱹᱦᱞᱟᱹ ᱴᱩᱰᱟᱹᱜ ᱮ ᱞᱟᱜᱟᱜᱼᱟᱭ ᱟ ᱨᱮ, ᱮᱱᱠᱷᱟᱱ ᱫᱚ ᱚᱱᱟ ᱫᱚ ᱟ ᱵᱟᱝ ᱠᱟᱛᱮ ᱚᱱᱟ ᱫᱚ ᱟᱹ ᱦᱩᱭᱩᱜᱼᱟ, ᱟᱹ, ᱟᱹ᱾ ᱮᱱᱠᱷᱟᱱ ᱟᱨ ᱱᱚᱣᱟ ᱚᱦ ᱨᱮᱱᱟᱜ ᱞᱟᱜᱟᱛ ᱫᱚ ᱱᱟᱦᱟᱜ ᱵᱟᱵᱚᱱ ᱪᱮᱫ ᱟᱠᱟᱫ ᱯᱟᱞᱮᱱ, ᱮᱱ ᱠᱟᱛᱮᱫ ᱦᱚᱸ ᱱᱚᱰᱮ ᱢᱮᱱᱟᱜᱼᱟ᱾ ᱟᱫᱚ ᱛᱟᱭᱚᱢ ᱛᱮ ᱱᱟᱦᱟᱜ ᱵᱚᱱ ᱪᱮᱫᱟ, ᱱᱮᱠᱥᱴ ᱵᱷᱤᱰᱤᱭᱳ ᱨᱮ ᱡᱩᱫᱤ ᱯᱮ ᱨᱤᱠᱩᱭᱮᱥᱴ ᱠᱷᱟᱱ ᱞᱚᱜᱚᱱ ᱫᱷᱟᱨᱟᱧ ᱵᱮᱱᱟᱣᱟ᱾ ᱩᱪ, ᱚᱦ, ᱤ, ᱪᱷᱤ, ᱚᱛ, ᱟᱹ, ᱛᱟᱹ᱾ ᱜᱟᱹᱦᱞᱟᱹ ᱴᱩᱰᱟᱹᱜ ᱢᱮᱥᱟ ᱠᱷᱟᱡ ᱫᱚ ᱟ ᱵᱟᱝ ᱠᱟᱛᱮ ᱟᱹ ᱟᱭ᱾ ᱪᱷᱤ, ᱛᱟᱹ, ᱪᱷᱤᱛᱟᱹ᱾ ᱚᱵ, ᱤ, ᱵᱤ, ᱚᱛ, ᱟᱹ᱾ ᱜᱟᱹᱦᱞᱟᱹ ᱴᱩᱰᱟᱹᱜ ᱢᱮᱥᱟᱭᱮᱱᱟᱭ, ᱚᱱᱟ ᱪᱮᱠᱟ ᱟ ᱵᱟᱝ ᱠᱟᱛᱮ ᱟᱹ᱾ ᱜᱟᱹᱦᱞᱟᱹ ᱴᱩᱰᱟᱹᱜ ᱢᱮᱥᱟᱭᱮᱱ ᱛᱮ ᱟ ᱵᱟᱝ ᱠᱟᱛᱮ ᱟᱹ ᱦᱩᱭᱩᱜᱼᱟ, ᱦᱮᱸ ᱪᱮ? ᱚᱵ, ᱤ, ᱵᱤ, ᱚᱛ, ᱟᱹ, ᱛᱟᱹ᱾ ᱵᱤᱛᱟᱹ, ᱵᱤᱛᱟᱹ᱾ ᱚᱱᱠᱟᱜᱮ ᱤᱨ, ᱤ, ᱨᱤ, ᱚᱛ, ᱚᱛ, ᱟ ᱜᱟᱹᱦᱞᱟᱹ ᱴᱩᱰᱟᱹᱜ, ᱛᱟᱹ᱾ ᱨᱤ, ᱛᱟᱹ, ᱨᱤᱛᱟᱹ᱾ ᱮᱯ, ᱚᱦ, ᱤ, ᱯᱷᱤ, ᱚᱛ, ᱟ ᱜᱟᱹᱦᱞᱟᱹ ᱴᱩᱰᱟᱹᱜ, ᱛᱟᱹ᱾ ᱯᱷᱤ, ᱛᱟᱹ, ᱯᱷᱤᱛᱟᱹ᱾ ᱤᱧ, ᱤ, ᱧᱤ, ᱩᱫ, ᱟ, ᱟᱹ, ᱫᱟᱹ᱾ ᱩᱫ, ᱟ ᱜᱟᱹᱦᱞᱟᱹ ᱴᱩᱰᱟᱹᱜ, ᱟᱹ, ᱫᱟᱹ, ᱧᱤᱫᱟᱹ᱾ ᱚᱱᱠᱟᱜᱮ ᱚᱵ ᱩ ᱵᱩ, ᱳᱫ ᱟ ᱜᱟᱹᱦᱞᱟᱹ ᱴᱩᱰᱟᱹᱜ ᱫᱟᱹ, ᱵᱩ ᱫᱟᱹ, ᱵᱩᱫᱟᱹ᱾ ᱟᱢ ᱩ ᱢᱩ, ᱳᱫ ᱟ ᱜᱟᱹᱦᱞᱟᱹ ᱴᱩᱰᱟᱹᱜ ᱫᱟᱹ, ᱢᱩ ᱫᱟᱹ, ᱢᱩᱫᱟᱹ᱾ ᱤᱦ ᱩ ᱦᱩ, ᱳᱫ ᱟ ᱜᱟᱹᱦᱞᱟᱹ ᱴᱩᱰᱟᱹᱜ ᱫᱟᱹ, ᱦᱩᱫᱟᱹ᱾ ᱤᱨ ᱤ ᱨᱤ, ᱟᱠ ᱟ ᱜᱟᱹᱦᱞᱟᱹ ᱴᱩᱰᱟᱹᱜ ᱠᱟᱹ, ᱨᱤ ᱠᱟᱹ, ᱨᱤᱠᱟᱹ᱾ ᱤ ᱟᱠ ᱟ ᱜᱟᱹᱦᱞᱟᱹ ᱴᱩᱰᱟᱹᱜ ᱤᱠᱟᱹ᱾ ᱚᱴ ᱤ ᱴᱤ, ᱟᱠ ᱟ ᱜᱟᱹᱦᱞᱟᱹ ᱴᱩᱰᱟᱹᱜ ᱠᱟᱹ, ᱴᱤ ᱠᱟᱹ, ᱴᱤᱠᱟᱹ᱾ ᱚᱴ ᱚᱦ ᱤ ᱴᱷᱤ, ᱟᱠ ᱟ ᱜᱟᱹᱦᱞᱟᱹ ᱴᱩᱰᱟᱹᱜ ᱠᱟᱹ, ᱴᱷᱤ ᱠᱟᱹ, ᱴᱷᱤᱠᱟᱹ᱾ ᱚᱱᱠᱟᱜᱮ ᱚᱛ ᱟ ᱜᱟᱹᱦᱞᱟᱹ ᱴᱩᱰᱟᱹᱜ ᱛᱟᱹ, ᱤᱨ ᱤ ᱨᱤ, ᱛᱟᱹᱨᱤ᱾ ᱚᱜ ᱟ ᱜᱟᱹᱦᱞᱟᱹ ᱴᱩᱰᱟᱹᱜ ᱜᱟᱹ, ᱤᱨ ᱤ ᱨᱤ, ᱜᱟᱹ ᱨᱤ, ᱜᱟᱹᱨᱤ᱾ ᱟᱡ ᱟ ᱜᱟᱹᱦᱞᱟᱹ ᱴᱩᱰᱟᱹᱜ ᱡᱟᱹ, ᱤᱨ ᱤ ᱨᱤ, ᱡᱟᱹᱨᱤ᱾ ᱚᱱᱠᱟᱜᱮ ᱟᱡ ᱚᱦ ᱟ ᱜᱟᱹᱦᱞᱟᱹ ᱴᱩᱰᱟᱹᱜ ᱡᱷᱟᱹ, ᱤᱨ ᱤ ᱨᱤ, ᱡᱷᱟᱹᱨᱤ᱾ ᱩᱫ ᱟ ᱜᱟᱹᱦᱞᱟᱹ ᱴᱩᱰᱟᱹᱜ ᱫᱟᱹ, ᱩᱫ ᱟ ᱜᱟᱹᱦᱞᱟᱹ ᱴᱩᱰᱟᱹᱜ ᱩᱭ, ᱫᱟᱹᱭ, ᱫᱟᱹᱭ᱾ ᱱᱚᱰᱮ ᱜᱟᱹᱦᱞᱟᱹ ᱴᱩᱰᱟᱹᱜ ᱮᱱᱟ, ᱚᱱᱟ ᱪᱮᱫ? ᱫᱟᱹᱭ᱾ ᱚᱱᱠᱟᱜᱮ ᱟᱢ ᱟ ᱜᱟᱹᱦᱞᱟᱹ ᱴᱩᱰᱟᱹᱜ ᱩᱭ, ᱢᱟᱹᱭ, ᱢᱟᱹᱭ᱾ ᱚᱜ ᱟ ᱜᱟᱹᱦᱞᱟᱹ ᱴᱩᱰᱟᱹᱜ ᱩᱭ, ᱜᱟᱹᱭ᱾ ᱟᱠ ᱟ ᱜᱟᱹᱦᱞᱟᱹ ᱴᱩᱰᱟᱹᱜ ᱩᱭ, ᱜᱟᱹᱭ, ᱠᱟᱹᱭ᱾ ᱟᱠ ᱟ ᱜᱟᱹᱦᱞᱟᱹ ᱴᱩᱰᱟᱹᱜ ᱩᱭ, ᱠᱟᱹᱭ᱾ ᱟᱫᱚ ᱡᱩᱫᱤ ᱱᱚᱰᱮ ᱠᱷᱚᱡ ᱜᱟᱹᱦᱞᱟᱹ ᱴᱩᱰᱟᱹᱜ ᱵᱚᱱ ᱚᱪᱚᱜ ᱞᱮᱠᱷᱟᱱ, ᱡᱟᱦᱟᱸ ᱨᱮᱜᱮ, ᱡᱟᱦᱟᱸ ᱞᱮᱠᱟ ᱱᱚᱰᱮ ᱵᱚᱱ ᱚᱪᱚᱜᱟ, ᱱᱚᱰᱮ ᱵᱚᱱ ᱚᱪᱚᱜᱟ, ᱱᱚᱰᱮ ᱵᱚᱱ ᱚᱪᱚᱜ ᱞᱮᱠᱷᱟᱱ, ᱱᱚᱰᱮ ᱦᱚᱸ, ᱮᱱᱠᱷᱟᱱ ᱱᱚᱣᱟ ᱫᱚ ᱪᱮᱫ ᱯᱟᱲᱦᱟᱜᱼᱟ? ᱫᱟᱭ᱾ ᱚᱱᱠᱟᱜᱮ ᱱᱚᱣᱟ ᱫᱚ ᱢᱟᱭ ᱯᱟᱲᱦᱟᱜᱼᱟ, ᱢᱟᱭ᱾ ᱱᱚᱣᱟ ᱦᱚᱸ ᱜᱟᱭ ᱟᱨ ᱱᱚᱣᱟ ᱦᱚᱸ ᱠᱟᱭ ᱯᱟᱲᱦᱟᱜᱼᱟ᱾ ᱚᱱᱠᱟᱜᱮ ᱪᱮᱛᱟᱱ ᱨᱮᱱᱟᱜ ᱡᱩᱫᱤ ᱵᱚᱱ ᱧᱮᱞ ᱞᱮᱜᱮ, ᱡᱟᱦᱟᱸ ᱜᱮ ᱢᱤᱫᱴᱤᱡ ᱜᱟᱱ ᱪᱮ ᱵᱟᱨᱭᱟ ᱜᱟᱱ, ᱱᱚᱣᱟ ᱠᱤᱱ ᱡᱮᱞᱮᱠᱟ, ᱡᱟᱦᱟᱸ ᱞᱮᱠᱟ ᱚᱵ ᱤ ᱵᱤ, ᱚᱛ ᱟ ᱛᱟ, ᱵᱤᱛᱟ, ᱵᱤᱛᱟ, ᱵᱤᱛᱟ ᱦᱩᱭᱩᱜᱼᱟ ᱱᱚᱣᱟ ᱫᱚ᱾ ᱚᱱᱠᱟᱜᱮ ᱟᱨ ᱤ ᱨᱤ, ᱚᱛ ᱟ ᱛᱟ, ᱨᱤᱛᱟ, ᱨᱤᱛᱟ᱾ ᱟᱫᱚ ᱱᱚᱜᱼᱚ ᱱᱚᱝᱠᱟ ᱡᱩᱫᱤ ᱜᱟᱹᱦᱞᱟᱹ ᱴᱩᱰᱟᱹᱜ ᱵᱟᱝ ᱞᱟᱜᱟᱜ ᱠᱷᱟᱱ ᱵᱟᱭ ᱯᱩᱥᱴᱟᱹᱜᱼᱟ᱾ ᱟᱫᱚ ᱚᱱᱟ ᱪᱷᱟᱰᱟ ᱠᱟᱛᱮᱫ ᱡᱟᱦᱟᱸ ᱞᱮᱠᱟ ᱢᱮᱱᱟᱜᱼᱟ, ᱱᱚᱣᱟ ᱫᱚ ᱪᱮᱫ ᱠᱚ ᱯᱟᱲᱦᱟᱣᱟ? ᱟᱹ᱾ ᱱᱚᱣᱟ ᱫᱚ ᱟ, ᱱᱚᱣᱟ ᱫᱚ ᱚ, ᱟᱨ ᱱᱚᱣᱟ ᱫᱚ, ᱱᱚᱣᱟ ᱪᱮᱫ ᱠᱟᱱᱟ, ᱱᱚᱣᱟ ᱱᱟᱦᱟᱜ ᱵᱚᱱ ᱧᱮᱞᱟ᱾ ᱟᱫᱚ ᱠᱤᱪᱷᱩᱜᱟᱱ ᱵᱟᱝᱞᱟ ᱵᱷᱟᱥᱤ ᱦᱚᱲ ᱢᱮᱱᱟᱜ ᱠᱚᱣᱟ, ᱡᱟᱦᱟᱸᱭ ᱫᱚ ᱵᱟᱝᱞᱟ ᱛᱮᱜᱮ ᱠᱚ ᱥᱮᱪᱮᱫ ᱟᱠᱟᱱᱟ ᱪᱮ ᱩᱲᱤᱭᱟ ᱛᱮᱠᱚ ᱥᱮᱪᱮᱫ ᱟᱠᱟᱱᱟ᱾ ᱟᱫᱚ ᱩᱱᱠᱩᱣᱟᱜ ᱠᱟᱹᱴᱤᱡ ᱫᱤᱫᱷᱟᱹ ᱢᱮᱱᱟᱜ ᱧᱚᱜᱼᱟ, ᱡᱟᱦᱟᱸ ᱞᱮᱠᱟ ᱩᱱᱠᱩ ᱫᱚ ᱡᱟᱦᱟᱸᱭ ᱵᱟᱝᱞᱟ ᱛᱮᱠᱚ ᱯᱟᱲᱦᱟᱣ ᱟᱠᱟᱱᱟ ᱪᱮ ᱵᱟᱝᱞᱟ ᱢᱟᱥᱴᱚᱨ ᱴᱷᱮᱱ ᱜᱮᱠᱚ ᱯᱟᱲᱦᱟᱣ ᱟᱠᱟᱱᱟ ᱪᱮ ᱩᱲᱤᱭᱟ ᱢᱟᱥᱴᱚᱨ ᱴᱷᱮᱱ, ᱩᱱᱠᱩ ᱫᱚ ᱱᱚᱣᱟ ᱫᱚ ᱟᱹ ᱫᱚ ᱵᱟᱠᱚ ᱯᱟᱲᱦᱟᱣᱟ, ᱚ ᱠᱚ ᱯᱟᱲᱦᱟᱣᱟ᱾ ᱚ, ᱟ, ᱦᱟᱹᱨᱥᱤ ᱫᱤᱨᱜᱷᱤ ᱚᱱᱠᱟ ᱜᱮᱠᱚ ᱪᱮᱫ ᱟᱠᱟᱜᱼᱟ᱾ ᱢᱮᱱᱠᱷᱟᱱ ᱱᱚᱣᱟ ᱫᱚ ᱚ ᱫᱚ ᱵᱟᱝ ᱠᱟᱱᱟ, ᱟᱹ ᱠᱟᱱᱟ᱾ ᱟᱨ ᱱᱚᱣᱟ ᱨᱮᱱᱟᱜ ᱪᱤᱱᱦᱟᱹ ᱜᱮ ᱢᱟᱱᱟᱠᱤ ᱠᱟᱨᱚᱱ ᱞᱮᱠᱟᱛᱮ ᱱᱚᱝᱠᱟ ᱠᱚ ᱵᱮᱱᱟᱣ ᱟᱠᱟᱜᱼᱟ᱾ ᱱᱚᱣᱟ ᱨᱮᱱᱟᱜ ᱪᱤᱱᱦᱟᱹ ᱜᱮ᱾ ᱱᱚᱣᱟ ᱫᱚ ᱟ ᱠᱟᱱᱟ ᱟᱨ ᱱᱚᱣᱟ ᱫᱚ ᱚ ᱠᱟᱱᱟ᱾ ᱚᱱᱠᱟᱜᱮ ᱵᱟᱝᱞᱟ ᱢᱤᱰᱤᱭᱟᱢ ᱨᱮᱦᱚᱸ, ᱵᱟᱝᱞᱟ ᱢᱤᱰᱤᱭᱟᱢ ᱦᱚᱲ ᱠᱚᱫᱚ ᱡᱟᱦᱟᱸ ᱞᱮᱠᱟ ᱵᱚᱱ ᱢᱮᱛᱟ ᱠᱚᱣᱟ, ᱱᱚᱣᱟ ᱡᱩᱫᱤᱢ ᱯᱟᱲᱦᱟᱣᱟ, ᱩᱱᱤ ᱫᱚ ᱪᱮᱫ ᱮ ᱯᱟᱲᱦᱟᱣᱟᱭ? ᱫᱚᱞ ᱮ ᱯᱟᱲᱦᱟᱣᱟᱭ, ᱫᱟᱹᱞ ᱫᱚ ᱵᱟᱭ ᱯᱟᱲᱦᱟᱣᱟ, ᱫᱚᱞ᱾ ᱟᱨ ᱱᱚᱣᱟ ᱫᱚ ᱫᱟᱞ᱾ ᱟᱫᱚ ᱚᱱᱟ ᱜᱮᱠᱚ ᱢᱮᱱᱟ, ᱛᱟᱨᱟ ᱦᱚᱲᱟᱜ ᱱᱚᱝᱠᱟ ᱢᱮᱱ ᱠᱟᱱᱟ ᱪᱮ, ᱫᱮᱣᱱᱟᱜᱽᱨᱤ ᱛᱮᱫᱚ ᱫᱟᱹᱞ ᱫᱚ ᱵᱟᱢ ᱚᱞ ᱫᱟᱲᱮᱭᱟᱜᱼᱟ, ᱫᱟᱞ ᱮᱢ ᱯᱟᱲᱦᱟᱣ, ᱫᱟᱞ ᱚᱞᱚᱜᱚᱜᱼᱟ᱾ ᱟᱫᱚ ᱡᱩᱫᱤ ᱚᱱᱠᱟ ᱡᱩᱫᱤ ᱢᱮᱱᱟᱜᱼᱟ, ᱮᱱᱠᱷᱟᱱ ᱱᱚᱰᱮ ᱠᱚ ᱚᱞ ᱫᱚ ᱡᱚᱱᱛᱟ ᱫᱟᱹᱞ᱾ ᱱᱚᱜᱼᱚᱭ ᱛᱚ ᱫᱟᱹᱞ ᱢᱟ ᱚᱞ ᱮᱱᱟ᱾ ᱟᱫᱚ ᱪᱮᱫᱟᱜ ᱥᱮ ᱩᱱᱠᱩ ᱫᱚ ᱮᱴᱟᱜ ᱯᱟᱹᱨᱥᱤ ᱨᱮᱱ ᱦᱚᱲ ᱠᱟᱱᱟ ᱠᱚ, ᱮᱴᱟᱜ ᱛᱟᱠᱚ ᱠᱟᱞᱪᱟᱨ ᱠᱟᱱᱟ, ᱟᱠᱚᱣᱟᱜ ᱞᱟᱠᱪᱟᱨ ᱤᱭᱟᱹ ᱠᱟᱱᱟ᱾ ᱮᱱᱠᱷᱟᱡ ᱡᱟᱦᱟᱸ ᱟᱵᱚ ᱫᱟᱹᱞ ᱵᱚᱱ ᱢᱮᱱᱮᱜᱼᱟ, ᱚᱱᱟ ᱫᱟᱹᱞ ᱫᱚ ᱟᱠᱚ ᱠᱚ ᱵᱩᱡᱷᱟᱹᱣᱟ, ᱫᱟᱞ ᱠᱚ ᱢᱮᱱᱟ᱾ ᱮᱱᱠᱷᱟᱱ ᱚᱱᱟ ᱠᱷᱟᱹᱛᱤᱨ ᱫᱟᱞ ᱠᱚ ᱢᱮᱱᱟ᱾ ᱢᱮᱱᱠᱷᱟᱱ ᱫᱟᱹᱞ ᱫᱚ ᱚᱞᱚᱜᱚᱜᱼᱟ, ᱢᱮᱱᱠᱷᱟᱱ ᱠᱤᱪᱷᱩᱜᱟᱱ ᱠᱚᱱᱰᱤᱥᱚᱱ ᱢᱮᱱᱟᱜᱼᱟ, ᱡᱟᱦᱟᱸ ᱫᱟᱨᱟᱭ ᱛᱮ ᱜᱟᱹᱦᱞᱟᱹ ᱴᱩᱰᱟᱹᱜ ᱜᱚᱴᱟ ᱫᱚ ᱵᱟᱭ ᱚᱞᱚᱜᱚᱜᱼᱟ᱾ ᱡᱟᱦᱟᱸ ᱞᱮᱠᱟ ᱤᱧ ᱚᱞᱮᱜᱼᱟ ᱱᱚᱛᱮ ᱨᱮ, ᱱᱚᱰᱮ ᱪᱷᱤᱛᱟᱹ ᱵᱚᱱ ᱚᱞ ᱟᱠᱟᱫᱼᱟ᱾ ᱟᱫᱚ ᱫᱮᱵᱽᱱᱟᱜᱽᱨᱤ ᱛᱮ ᱱᱚᱝᱠᱟ ᱡᱩᱫᱤ ᱵᱚᱱ ᱚᱞᱟ, ᱮᱱᱠᱷᱟᱱ ᱱᱚᱣᱟ ᱫᱚ ᱪᱮᱫ ᱵᱚᱱ ᱯᱟᱲᱦᱟᱣᱟ? ᱪᱷᱤᱛ᱾ ᱱᱚᱜᱼᱚ ᱱᱚᱣᱟ ᱠᱚᱱᱰᱤᱥᱚᱱ ᱨᱮ ᱫᱮᱵᱽᱱᱟᱜᱽᱨᱤ ᱛᱮ ᱵᱟᱭ ᱚᱞᱚᱜᱚᱜᱼᱟ ᱪᱷᱤᱛᱟᱹ, ᱵᱟᱭ ᱜᱟᱹᱦᱞᱟᱹ ᱴᱩᱰᱟᱹᱜᱼᱟ᱾ ᱚᱱᱟ ᱞᱟᱹᱜᱤᱫ ᱛᱮ ᱫᱮᱵᱽᱱᱟᱜᱽᱨᱤ ᱨᱮ ᱠᱤᱪᱷᱩ ᱜᱟᱱ ᱟᱹᱠᱤᱞᱵᱟᱱ ᱠᱚᱠᱚ ᱵᱮᱱᱟᱣ ᱟᱠᱟᱫ ᱢᱟᱱᱚᱠᱤᱠᱚᱨᱚᱱ, ᱚᱱᱟ ᱫᱚ ᱱᱚᱝᱠᱟ ᱟᱠᱟᱫ ᱟᱠᱚ ᱱᱚᱣᱟ᱾ ᱮᱱᱠᱷᱟᱱ ᱪᱷᱤᱛᱟᱹ ᱚᱞ ᱞᱟᱹᱜᱤᱫ ᱫᱚ ᱱᱚᱝᱠᱟ᱾ ᱟᱫᱚ ᱠᱟᱹᱴᱤᱡ ᱵᱚᱱ ᱧᱮᱞᱟ ᱪᱮᱫ ᱞᱟᱹᱜᱤᱫ ᱚᱱᱠᱟᱜᱼᱟ᱾ ᱟᱫᱚ ᱠᱚ ᱢᱮᱱᱟ, ᱡᱚᱛᱚ ᱠᱮᱪᱮᱫ ᱟᱲᱟᱝ, ᱡᱟᱦᱟᱸ ᱞᱮᱠᱟ ᱠᱟᱹ, ᱠᱷᱟᱹ, ᱜᱟᱹ, ᱜᱷᱟᱹ, ᱪᱮ ᱮᱢᱟᱱ ᱛᱮᱢᱟᱱ, ᱱᱚᱣᱟ ᱥᱟᱞᱟᱜ ᱨᱮ ᱨᱟᱦᱟ ᱟᱲᱟᱝ, ᱱᱚᱣᱟ ᱟᱹ, ᱱᱚᱜᱼᱚ ᱱᱚᱣᱟ ᱨᱟᱦᱟ ᱟᱲᱟᱝ ᱟᱹ ᱫᱮᱵᱽᱱᱟᱜᱽᱨᱤ ᱨᱮᱫᱚ ᱢᱮᱥᱟ ᱜᱮ ᱛᱟᱦᱮᱱᱟ᱾ ᱢᱟᱱᱮ ᱱᱚᱣᱟᱧ ᱚᱞ ᱠᱮᱜᱼᱟ, ᱮᱱᱠᱷᱟᱱ ᱚᱱᱟ ᱨᱮᱱᱟᱜ ᱢᱮᱱᱮᱫ ᱫᱚ ᱠᱟᱱᱟ ᱪᱮ ᱠᱟᱹ ᱥᱟᱞᱟᱜ ᱱᱩᱜᱼᱩ ᱱᱩᱭ ᱢᱮᱥᱟ ᱜᱮᱭᱟ ᱠᱟᱹ᱾ ᱛᱚᱵᱮ ᱮᱱᱟᱝ ᱠᱟᱹ᱾ ᱵᱟᱲᱟᱭ ᱜᱮᱭᱟᱵᱚᱱ ᱵᱤᱱᱟᱹ ᱨᱟᱦᱟ ᱟᱲᱟᱝ ᱛᱮᱫᱚ ᱚᱠᱟ ᱠᱮᱪᱮᱫ ᱟᱲᱟᱝ ᱦᱚᱸ ᱵᱟᱭ ᱚᱞᱚᱜᱚᱜᱼᱟ᱾ ᱚᱱᱟ ᱪᱮᱠᱟ ᱚᱱᱟ ᱥᱟᱶ ᱫᱚ ᱱᱚᱜᱼᱚ ᱱᱚᱣᱟ ᱨᱟᱦᱟ ᱟᱲᱟᱝ ᱛᱟᱦᱮᱱ ᱜᱮᱭᱟ ᱫᱮᱵᱽᱱᱟᱜᱽᱨᱤ ᱨᱮᱫᱚ᱾ ᱵᱟᱝᱞᱟ ᱨᱮᱫᱚ ᱚ ᱢᱮᱥᱟ ᱛᱟᱦᱮᱱᱟ, ᱩᱲᱤᱭᱟᱹ ᱨᱮᱦᱚᱸ ᱚ ᱨᱟᱦᱟ ᱟᱲᱟᱝ ᱢᱮᱥᱟ ᱛᱟᱦᱮᱱ ᱜᱮᱭᱟ᱾ ᱟᱫᱚ ᱱᱚᱜᱼᱚ ᱱᱚᱝᱠᱟ᱾ ᱮᱱᱠᱷᱟᱱ ᱚᱱᱠᱟᱛᱮ ᱠᱟᱹᱞᱟᱹᱢ ᱡᱩᱫᱤᱢ ᱚᱞᱟ, ᱠᱟᱹ, ᱞᱟᱹ ᱟᱨ ᱢᱟᱹ, ᱮᱱᱠᱷᱟᱡ ᱱᱚᱣᱟ ᱡᱚᱛᱚ ᱨᱮᱜᱮ ᱱᱚᱣᱟ ᱥᱟᱞᱟᱜ ᱦᱚᱸ ᱟᱹ ᱱᱚᱰᱮ ᱢᱮᱥᱟ ᱜᱮᱭᱟ᱾ ᱠᱟᱹ, ᱱᱚᱣᱟ ᱥᱟᱞᱟᱜ ᱦᱚᱸ ᱟᱹ ᱢᱮᱥᱟ ᱜᱮᱭᱟ, ᱢᱮᱱᱠᱷᱟᱱ ᱢᱩᱪᱟᱹᱫᱟᱜ ᱨᱮᱫᱚ ᱵᱟᱭ ᱢᱮᱥᱟᱜᱼᱟ᱾ ᱡᱟᱭᱜᱟ ᱛᱟᱵᱚᱱ ᱵᱟᱭ ᱦᱩᱭᱩᱜ ᱠᱟᱱᱟ, ᱟᱫᱚ ᱢᱮᱴᱟᱣ ᱠᱟᱛᱮ ᱚᱱᱟᱜᱮ ᱫᱚᱲᱦᱟᱧ ᱚᱞᱮᱜᱼᱟ᱾ ᱡᱮᱞᱮᱠᱟ ᱫᱚᱲᱦᱟᱧ ᱚᱞᱮᱜᱼᱟ ᱛᱟᱵᱚᱱ ᱦᱟᱸᱜ᱾ ᱡᱮᱞᱮᱠᱟ ᱠᱟᱹᱞᱟᱹᱢ, ᱦᱮᱸ ᱪᱮ? ᱠᱟᱹ, ᱞᱟᱹ, ᱢᱟᱹ᱾ ᱮᱱᱠᱷᱟᱡ ᱱᱚᱣᱟ ᱥᱟᱞᱟᱜ ᱦᱚᱸ ᱟᱹ ᱢᱮᱱᱟᱜᱼᱟ᱾ ᱠᱟᱹ, ᱱᱚᱣᱟ ᱫᱚ ᱦᱩᱭᱱᱟ ᱠᱟᱹ᱾ ᱟᱨ ᱱᱚᱰᱮ ᱞᱟᱹ, ᱟᱨ ᱱᱚᱣᱟ ᱥᱟᱞᱟᱜ ᱦᱚᱸ ᱦᱩᱱᱟᱹᱝ ᱢᱟᱹ ᱢᱮᱱᱟᱜ ᱜᱮᱭᱟ᱾ ᱢᱮᱱᱠᱷᱟᱱ ᱤᱭᱟᱹ ᱨᱮᱫᱚ ᱠᱟᱹᱞᱟᱹᱢ, ᱮᱱᱠᱷᱟᱡ ᱱᱚᱝᱠᱟ ᱵᱚᱱ ᱚᱞᱟ, ᱠᱟᱹᱞᱟᱹᱢ, ᱠᱟᱹᱞᱟᱹᱢ᱾ ᱱᱚᱝᱠᱟ ᱜᱮᱵᱚᱱ ᱚᱞᱟ ᱛᱚ᱾ ᱟᱫᱚ ᱢᱮᱱᱠᱷᱟᱡ ᱵᱚᱱ ᱡᱚᱠᱷᱚᱱ ᱵᱚᱱ ᱩᱪᱪᱟᱹᱨᱟ ᱠᱟᱹᱞᱟᱹᱢ, ᱮᱱᱠᱷᱟᱡ ᱱᱚᱣᱟ ᱨᱮ ᱱᱩᱭ ᱥᱟᱞᱟᱜ ᱦᱚᱸ ᱠᱟᱹ ᱢᱮᱱᱟᱭᱟ ᱨᱟᱦᱟ ᱟᱲᱟᱝ, ᱱᱩᱭ ᱥᱟᱞᱟᱜ ᱦᱚᱸ ᱨᱟᱦᱟ ᱟᱲᱟᱝ ᱢᱮᱱᱟᱭᱟ, ᱟᱨ ᱱᱩᱭ ᱥᱟᱞᱟᱜ ᱦᱚᱸ ᱨᱟᱦᱟ ᱟᱲᱟᱝ ᱟᱹ ᱢᱮᱱᱟᱭᱟ᱾ ᱮᱱᱠᱷᱟᱱ ᱱᱚᱣᱟ ᱫᱚ ᱠᱟᱹᱞᱟᱹᱢ ᱵᱟᱝ ᱠᱟᱛᱮᱫ ᱠᱟᱹᱞᱟᱹᱢᱟ ᱦᱩᱱᱟᱹᱝ ᱯᱟᱲᱦᱟᱜ ᱫᱚᱨᱠᱟᱨ, ᱦᱮᱸ ᱥᱮ? ᱢᱟ ᱱᱟᱦᱟᱜ ᱵᱷᱮᱜᱟᱨ ᱵᱷᱮᱜᱟᱨ ᱵᱚᱱ ᱯᱟᱲᱦᱟᱣ ᱵᱤᱰᱟᱹᱣᱟ, ᱵᱷᱮᱜᱟᱨ ᱵᱷᱮᱜᱟᱨ, ᱵᱷᱮᱜᱟᱨ ᱵᱷᱮᱜᱟᱨ ᱵᱚᱱ ᱯᱟᱲᱦᱟᱣ ᱵᱤᱰᱟᱹᱣᱟ᱾ ᱡᱮᱞᱮᱠᱟ ᱠᱟᱹᱞᱟᱹᱢᱟᱹ, ᱦᱚᱨᱚᱵᱚᱨᱚ ᱢᱮᱱ ᱢᱟᱥᱮ, ᱠᱟᱹᱞᱟᱹᱢᱟᱹ, ᱠᱟᱹᱞᱟᱹᱢᱟᱹ, ᱠᱟᱹᱞᱟᱹᱢᱟᱹ᱾ ᱮᱱᱠᱷᱟᱱ ᱫᱚ ᱱᱚᱣᱟ ᱫᱚ ᱠᱟᱹᱞᱟᱹᱢ ᱫᱚ ᱦᱩᱱᱟᱹᱝ ᱵᱟᱝ ᱦᱩᱭᱩᱜ ᱠᱟᱱᱟ᱾ ᱟᱫᱚ ᱪᱮᱫ ᱱᱚᱣᱟ ᱨᱮᱱᱟᱜ ᱯᱷᱟᱱᱰᱟ ᱢᱮᱱᱟᱜᱼᱟ? ᱢᱩᱪᱟᱹᱫ ᱨᱮ ᱡᱟᱦᱟᱸ ᱜᱮ ᱛᱟᱦᱮᱱᱟ ᱠᱮᱪᱮᱫ ᱟᱲᱟᱝ, ᱚᱱᱟ ᱨᱮᱫᱚ ᱱᱩᱜᱼᱩ ᱱᱩᱭ ᱨᱟᱦᱟ ᱟᱲᱟᱝ ᱫᱚᱭ ᱵᱟᱭ ᱛᱟᱦᱮᱱᱟᱭ, ᱱᱚᱰᱮ ᱠᱷᱚᱡ ᱫᱚᱵᱚᱱ ᱚᱪᱚᱜ ᱮᱭᱟ᱾ ᱱᱚᱜᱼᱚ ᱱᱟ ᱯᱷᱟᱱᱰᱟ ᱠᱟᱱᱟ᱾ ᱮᱱᱠᱷᱟᱱ ᱱᱚᱣᱟ ᱨᱮᱫᱚ ᱟᱹ ᱢᱮᱱᱟᱭᱟ, ᱨᱟᱦᱟ ᱟᱲᱟᱝ ᱟᱹ, ᱱᱚᱣᱟ ᱨᱮᱦᱚᱸ ᱢᱮᱱᱟᱭᱟ, ᱢᱮᱱᱠᱷᱟᱱ ᱱᱚᱣᱟ ᱨᱮᱫᱚ ᱵᱟᱭ ᱛᱟᱦᱮᱱᱟᱭ᱾ ᱢᱮᱱ ᱫᱚᱠᱚ ᱢᱮᱱ ᱜᱮᱭᱟ ᱪᱮ ᱵᱟᱝᱟ, ᱡᱚᱛᱚ ᱨᱮᱜᱮ ᱛᱟᱦᱮᱱᱟ, ᱢᱮᱱᱠᱷᱟᱱ ᱡᱚᱠᱷᱚᱱ ᱥᱚᱵᱫ ᱨᱚᱪᱚᱱᱟ ᱦᱩᱭᱩᱜᱼᱟ, ᱢᱩᱪᱟᱹᱫ ᱨᱮᱱᱟᱜ ᱡᱟᱦᱟᱸ ᱜᱮ ᱠᱮᱪᱮᱫ ᱟᱲᱟᱝ ᱛᱟᱦᱮᱱᱟ, ᱚᱱᱟ ᱨᱮᱫᱚ ᱨᱟᱦᱟ ᱟᱲᱟᱝ ᱵᱟᱭ ᱛᱟᱦᱮᱱᱟ᱾ ᱮᱱᱠᱷᱟᱡ ᱱᱚᱜᱼᱚ ᱱᱚᱣᱟ ᱵᱟᱝ ᱵᱟᱰᱟᱭ ᱠᱷᱟᱹᱛᱤᱨ ᱛᱟᱨᱟ ᱦᱚᱲ ᱱᱚᱜᱼᱚ ᱱᱚᱣᱟ ᱫᱚ ᱦᱤᱱᱫᱤ ᱛᱮ ᱡᱟᱦᱟᱸ ᱚᱞ ᱟᱠᱟᱱᱟ, ᱱᱚᱣᱟ ᱫᱚ ᱟᱱᱤᱞ᱾ ᱦᱤᱱᱫᱤ ᱵᱷᱟᱥᱟ ᱡᱟᱦᱟᱸᱭ ᱠᱟᱱᱟᱭ, ᱩᱱᱤ ᱫᱚ ᱟᱱᱤᱞᱮ ᱯᱟᱲᱦᱟᱣᱟᱭ᱾ ᱢᱮᱱᱠᱷᱟᱱ ᱵᱟᱝᱞᱟ ᱢᱤᱰᱤᱭᱟᱢ ᱮᱢ ᱯᱟᱲᱦᱟᱣ ᱦᱚᱪᱚᱭᱮᱭᱟ, ᱮᱱᱠᱷᱟᱡ ᱩᱱᱤ ᱫᱚ ᱟᱱᱤᱞ ᱵᱟᱝ ᱯᱟᱲᱦᱟᱣ ᱠᱟᱛᱮ ᱚᱱᱤᱞᱮ ᱯᱟᱲᱦᱟᱣᱟᱭ, ᱚᱱᱤᱞ᱾ ᱚᱱᱠᱟᱜᱮ ᱦᱤᱱᱫᱤ ᱢᱤᱰᱤᱭᱟᱢ ᱵᱟᱞᱟ ᱫᱚ ᱱᱚᱣᱟ ᱫᱚ ᱟᱧᱡᱚᱞᱤ ᱯᱟᱲᱦᱟᱣᱟᱭ, ᱟᱧᱡᱚᱞᱤ᱾ ᱮᱱᱠᱷᱟᱱ ᱵᱟᱝᱞᱟ ᱢᱤᱰᱤᱭᱟᱢ ᱵᱟᱞᱟ ᱫᱚ ᱱᱚᱣᱟ ᱫᱚ ᱚᱧᱡᱚᱞᱤ ᱯᱟᱲᱦᱟᱣᱟᱭ, ᱪᱮ ᱩᱲᱤᱭᱟᱹ ᱢᱤᱰᱤᱭᱟᱢ ᱵᱟᱞᱟ ᱦᱚᱸ ᱚᱧᱡᱚᱞᱤ ᱯᱟᱲᱦᱟᱣᱟᱭ᱾ ᱟᱫᱚ ᱱᱚᱣᱟ ᱫᱚ ᱱᱚᱣᱟ ᱨᱮᱱᱟᱜ ᱮᱴᱠᱮᱴᱚᱬᱮ ᱠᱟᱱᱟ, ᱪᱮ ᱩᱱᱤ ᱚᱠᱟ ᱵᱷᱟᱥᱟᱛᱮ ᱨᱚᱲ ᱠᱟᱱᱟᱭ, ᱚᱠᱟᱛᱮ ᱜᱮᱥᱮᱨ ᱟᱠᱟᱱᱟᱭ, ᱚᱱᱟ ᱠᱷᱟᱹᱛᱤᱨ ᱚᱱᱠᱟ ᱦᱩᱭᱩᱜᱼᱟ᱾ ᱟᱫᱚ ᱚᱱᱟ ᱨᱮᱜᱮ ᱠᱩᱠᱞᱤ ᱛᱟᱦᱮᱸ ᱠᱟᱱᱟ ᱪᱮ ᱱᱚᱣᱟ ᱟᱱᱤᱞ ᱫᱚ ᱥᱟᱱᱛᱟᱲ ᱛᱮ ᱚᱠᱟ ᱞᱮᱠᱟ ᱞᱮ ᱚᱞᱟ, ᱪᱮ ᱱᱚᱣᱟ ᱟᱧᱡᱚᱞᱤ? ᱮᱱᱠᱷᱟᱱ ᱚᱱᱟ ᱫᱚ ᱥᱚᱡᱷᱮ ᱥᱚᱡᱷᱮ ᱠᱟᱛᱷᱟ ᱠᱟᱱᱟ᱾ ᱟᱢ ᱵᱟᱝᱞᱟ ᱛᱮ ᱨᱚᱲ ᱥᱟᱱᱟᱭᱮᱫ ᱢᱮᱭᱟ, ᱚᱞ ᱥᱟᱱᱟᱭᱮᱫ ᱢᱮᱭᱟ, ᱪᱮ ᱥᱟᱱᱛᱟᱲ ᱨᱮᱱᱟᱜ ᱯᱟᱸᱡᱟ, ᱪᱮ ᱦᱤᱱᱫᱤ ᱨᱮᱱᱟᱜ ᱯᱟᱸᱡᱟ ᱥᱟᱱᱟᱭᱮᱫ ᱢᱮᱭᱟ? ᱮᱱᱠᱷᱟᱱ ᱦᱤᱱᱫᱤ ᱛᱮ ᱡᱩᱫᱤᱢ ᱢᱮᱱᱟ ᱤᱧᱟᱹᱜ ᱧᱩᱛᱩᱢ ᱟᱱᱤᱞ ᱠᱟᱱᱟ, ᱮᱱᱠᱷᱟᱱ ᱟᱱᱤᱞ ᱜᱮᱢ ᱚᱞᱟ ᱪᱮ? ᱮᱱᱠᱷᱟᱱ ᱚᱱᱟ ᱞᱟᱹᱜᱤᱫ ᱫᱚ ᱱᱚᱝᱠᱟ ᱦᱩᱭᱩᱜᱼᱟ᱾ ᱟ ᱨᱮ ᱜᱟᱹᱦᱞᱟᱹ ᱴᱩᱰᱟᱹᱜ ᱟᱹ ᱦᱩᱭᱮᱱᱟ᱾ ᱮᱱ ᱤ ᱱᱤ, ᱟᱨ ᱱᱚᱰᱮ ᱵᱚᱱ ᱚᱞ ᱠᱷᱟᱱ ᱟᱱᱤᱞ᱾ ᱱᱚᱜᱼᱚ ᱱᱚᱣᱟ ᱥᱟᱹᱦᱤᱭᱟ᱾ ᱦᱤᱱᱫᱤ ᱦᱤᱥᱟᱹᱵ ᱛᱮᱫᱚ᱾ ᱟᱫᱚ ᱵᱟᱝᱞᱟ ᱨᱮᱱᱟᱜ ᱮᱢ ᱯᱟᱸᱡᱟᱭ ᱠᱷᱟᱡ ᱫᱚ, ᱮᱱᱠᱷᱟᱡ ᱫᱚ ᱱᱚᱰᱮ ᱳ ᱞᱟᱜᱟᱣ ᱦᱩᱭᱩᱜᱼᱟ᱾ ᱟᱫᱚ ᱵᱟᱝᱞᱟ ᱨᱮᱱᱟᱜ ᱢᱟ ᱵᱟᱵᱚᱱ ᱯᱟᱸᱡᱟᱭᱮᱫ ᱫᱚ, ᱱᱚᱰᱮ ᱫᱚ ᱦᱤᱱᱫᱤ ᱨᱮᱱᱟᱜ ᱵᱚᱱ ᱯᱟᱸᱡᱟᱭᱮᱫᱼᱟ᱾ ᱡᱩᱫᱤ ᱵᱟᱝᱞᱟ ᱨᱮᱱᱟᱜ ᱮᱢ ᱯᱟᱸᱡᱟᱭᱟ, ᱮᱱᱠᱷᱟᱡ ᱫᱚ ᱟᱢ ᱳ ᱚᱞ ᱢᱮ, ᱮᱴᱠᱮᱴᱚᱬᱮ ᱵᱟᱝ ᱠᱟᱱᱟ᱾ ᱵᱟᱝᱞᱟ ᱡᱩᱫᱤ ᱯᱟᱸᱡᱟ ᱥᱟᱱᱟᱭᱮᱫ ᱢᱮᱭᱟ, ᱮᱱᱠᱷᱟᱡ ᱳ ᱚᱞ ᱢᱮ ᱱᱚᱰᱮ᱾ ᱟᱨ ᱦᱤᱱᱫᱤ ᱡᱩᱫᱤ ᱯᱟᱸᱡᱟ ᱥᱟᱱᱟᱭᱮᱫ ᱢᱮᱭᱟ, ᱮᱱᱠᱷᱟᱱ ᱫᱚ ᱱᱩᱭ ᱟᱹ ᱜᱮ ᱚᱞ ᱦᱩᱭᱩᱜ ᱛᱟᱢᱟ᱾ ᱚᱱᱠᱟ ᱜᱮ ᱟᱸᱡᱽᱞᱤ ᱨᱮᱦᱚᱸ ᱟ ᱨᱮ ᱢᱩ ᱴᱩᱰᱟᱹᱜ ᱟᱹ, ᱱᱚᱰᱮ ᱟᱡ, ᱟᱹᱧᱡᱽ, ᱱᱚᱰᱮ ᱫᱚ ᱤᱭᱟᱹ ᱞᱟᱜᱟᱜᱼᱟᱭ, ᱚᱦᱚᱫ ᱮ ᱞᱟᱜᱟᱜᱼᱟᱭ, ᱟᱨ ᱟᱹᱧᱡᱽ, ᱟᱨ ᱱᱚᱰᱮ ᱚᱞ ᱤ, ᱞᱤ, ᱟᱹᱧᱡᱽᱞᱤ᱾ ᱟᱫᱚ ᱱᱚᱜᱼᱚ ᱱᱚᱝᱠᱟ ᱛᱟᱵᱚᱱ ᱜᱟᱹᱦᱞᱟᱹ ᱴᱩᱰᱟᱹᱜ ᱨᱮᱱᱟᱜ ᱞᱟᱜᱟᱛ ᱫᱚ᱾ ᱟᱨ ᱡᱩᱫᱤ ᱵᱟᱝ ᱯᱮ ᱵᱩᱡᱷᱟᱹᱣ ᱫᱟᱲᱮᱭᱟᱫᱟ, ᱮᱱᱠᱷᱟᱡ ᱠᱚᱢᱮᱱᱴ ᱛᱟᱵᱚᱱ ᱯᱮ, ᱫᱚᱦᱲᱟ ᱛᱮ ᱱᱚᱣᱟ ᱵᱩᱡᱷᱟᱹᱣ ᱨᱮᱱᱟᱜ ᱤᱧ ᱪᱮᱥᱴᱟᱭᱟ᱾ ᱢᱟ ᱛᱚᱵᱮ ᱥᱟᱱᱟᱢ ᱠᱚ ᱡᱚᱦᱟᱨ᱾